ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱤᱦᱤᱧ 23 ᱱᱚᱵᱷᱮᱢᱵᱚᱨ 2024, ᱡᱷᱟᱲᱠᱷᱚᱸᱰ ᱵᱤᱫᱷᱟᱱ ᱥᱚᱵᱷᱟ ᱪᱩᱱᱟᱣ ᱚᱠᱟ ᱦᱩᱭᱮᱱ ᱵᱟᱨ ᱠᱷᱮᱯ ᱨᱮ, ᱢᱮᱛᱟᱜ ᱢᱮ 13 ᱱᱚᱵᱷᱮᱢᱵᱚᱨ ᱟᱨ 20 ᱱᱚᱵᱷᱮᱢᱵᱚᱨ, ᱱᱚᱣᱟ ᱵᱷᱳᱴ ᱛᱤᱦᱤᱧ ᱠᱚ ᱞᱮᱠᱷᱟᱭᱮᱫ ᱠᱟᱱᱟ᱾ 06 ᱢᱚᱦᱮᱥᱯᱩᱨ ᱵᱤᱫᱷᱟᱱ ᱥᱚᱵᱷᱟ ᱥᱤᱴ, ᱚᱠᱟ ᱫᱚ ᱚᱱᱩᱥᱩᱪᱤᱛ ᱡᱚᱱᱡᱟᱹᱛᱤ ᱥᱤᱴ ᱠᱟᱱᱟ, ᱱᱚᱣᱟ ᱥᱤᱴ ᱠᱷᱚᱱ ᱜᱟᱹᱠᱷᱩᱲ ᱥᱮ ᱦᱟᱯᱲᱟᱜ ᱯᱨᱚᱛᱭᱟᱥᱤ ᱞᱮᱠᱟᱛᱮ ᱛᱤᱸᱜᱩ ᱠᱤᱱ ᱛᱟᱦᱮᱸ ᱠᱟᱱᱟ JMM party ᱠᱷᱚᱱ ᱯᱨᱚᱯᱷᱮᱥᱚᱨ ᱥᱴᱤᱯᱷᱟᱱ ᱢᱟᱨᱟᱱᱰᱤ, BJP party ᱠᱷᱚᱱ ᱱᱚᱣᱱᱤᱛ ᱟᱱᱛᱷᱚᱱᱤ ᱦᱮᱢᱵᱨᱚᱢ᱾ ᱢᱚᱦᱮᱥᱯᱩᱨ ᱵᱤᱫᱷᱟᱱ ᱥᱚᱵᱷᱟ ᱥᱤᱴ ᱨᱮ ᱚᱠᱟ ᱵᱩᱛᱷ ᱠᱚ ᱢᱮᱱᱟᱜᱼᱟ, ᱚᱱᱟ ᱫᱚ 308 ᱵᱩᱛᱷ, ᱟᱨ ᱱᱚᱣᱟ ᱫᱚ 20 ᱴᱮᱵᱚᱞ ᱟᱨ 16 ᱨᱟᱣᱩᱱᱰ ᱨᱮ ᱞᱮᱠᱷᱟ ᱪᱟᱞᱟᱜ ᱠᱟᱱᱟ᱾ ᱱᱤᱛᱚᱜ ᱞᱮᱠᱷᱟ ᱦᱩᱭ ᱟᱠᱟᱱᱟ, 11 ᱨᱟᱣᱩᱱᱰ ᱨᱮ ᱪᱟᱞᱟᱜ ᱠᱟᱱᱟ᱾ ᱟᱨ ᱱᱚᱣᱟ ᱨᱮ ᱚᱠᱟ ᱫᱚ 1,39,759 ᱵᱷᱳᱴ ᱠᱚ ᱞᱮᱠᱷᱟ ᱧᱟᱢ ᱟᱠᱟᱫᱟ᱾ ᱱᱚᱣᱟ ᱨᱮ JMM ᱯᱨᱚᱛᱭᱟᱥᱤ ᱥᱴᱤᱯᱷᱟᱱ ᱢᱟᱨᱟᱱᱰᱤ ᱫᱚ 83,209 ᱵᱷᱳᱴᱮ ᱧᱟᱢ ᱟᱠᱟᱫᱟ ᱟᱨ BJP ᱯᱨᱚᱛᱭᱟᱥᱤ ᱱᱚᱣᱱᱤᱛ ᱦᱮᱢᱵᱨᱚᱢ ᱫᱚ 40,577 ᱵᱷᱳᱴᱮ ᱧᱟᱢ ᱟᱠᱟᱫᱟ᱾ ᱱᱚᱝᱠᱟ ᱞᱮᱠᱟᱛᱮ JMM party ᱚᱠᱚᱭ ᱱᱤᱛᱚᱜ ᱚᱠᱟ ᱢᱚᱦᱮᱥᱯᱩᱨ ᱵᱤᱫᱷᱟᱱ ᱥᱚᱵᱷᱟ ᱨᱮᱭᱟᱜ ᱞᱮᱠᱷᱟ ᱪᱟᱞᱟᱜ ᱠᱟᱱ, 11 ᱨᱟᱣᱩᱱᱰ ᱦᱩᱭ ᱪᱩᱠᱟᱹᱣ ᱠᱟᱱᱟ ᱟᱨ ᱱᱤᱛᱚᱜ ᱯᱟᱸᱪ ᱨᱟᱣᱩᱱᱰ ᱦᱩᱭᱩᱜᱼᱟ ᱟᱨ ᱤᱱᱟᱹ ᱠᱟᱛᱮᱫ ᱜᱮ ᱱᱚᱣᱟ ᱞᱮᱠᱷᱟ ᱪᱟᱵᱟᱜᱼᱟ᱾ ᱟᱨ ᱚᱱᱠᱟ ᱞᱮᱠᱟᱛᱮ ᱱᱤᱛᱚᱜ JMM party ᱨᱮᱱ ᱚᱠᱚᱭ ᱥᱴᱤᱯᱷᱟᱱ ᱢᱟᱨᱟᱱᱰᱤ ᱠᱟᱱᱟᱭ, ᱱᱩᱭ ᱰᱷᱮᱨ ᱵᱷᱳᱴᱮ ᱧᱟᱢ ᱠᱟᱫᱟ᱾ ᱟᱨ ᱱᱚᱝᱠᱟ ᱞᱮᱠᱟᱛᱮ ᱚᱠᱚᱭ JMM ᱠᱟᱨᱭᱟᱠᱟᱨᱛᱟ ᱠᱟᱱᱟ ᱠᱚ, ᱩᱱᱠᱩ ᱠᱩᱥᱤ ᱨᱟᱹᱥᱠᱟᱹ ᱠᱚ ᱥᱚᱫᱚᱨᱮᱫ ᱠᱟᱱᱟ᱾ ᱟᱨ ᱫᱮᱞᱟ ᱚᱱᱟ ᱵᱷᱤᱰᱤᱭᱳ ᱯᱷᱩᱴᱮᱡᱽ ᱜᱮ ᱟᱯᱮᱧ ᱧᱮᱞ ᱦᱚᱪᱚᱭᱮᱫ ᱯᱮ ᱠᱟᱱᱟ᱾